ᱱᱚᱜᱼᱚᱭ ᱡᱮ ᱥᱮᱸᱫᱽᱨᱟ ᱠᱚ ᱵᱚᱱᱫᱚᱜ ᱠᱟᱱ ᱫᱚ, ᱡᱟᱦᱟᱸ ᱡᱟᱦᱟᱸ ᱡᱟᱭᱜᱟ ᱠᱚᱨᱮ ᱵᱚᱱᱫᱚᱜ ᱠᱟᱱᱟ, ᱩᱱᱠᱩ ᱩᱫᱽᱫᱮᱥᱥᱚ ᱠᱟᱛᱮᱫ, ᱢᱟᱱᱮ, ᱪᱤᱠᱟᱹᱛᱮ ᱟᱵᱚ ᱱᱚᱣᱟ ᱵᱚᱱ ᱡᱮᱣᱮᱫ ᱵᱚᱱ ᱫᱚᱦᱚᱭᱟ, ᱚᱱᱟ ᱤᱫᱤ ᱠᱟᱛᱮ ᱠᱟᱹᱴᱤᱡ ᱮᱢ ᱞᱟᱹᱭ ᱞᱮᱠᱷᱟᱱ᱾ ᱟᱫᱚ ᱱᱚᱰᱮ ᱫᱚ ᱮᱭ ᱠᱟᱨᱚᱱ ᱛᱮ ᱵᱟᱠᱚ ᱵᱚᱱᱫᱚ ᱫᱟᱲᱮᱭᱟᱜ ᱠᱟᱱᱟ, ᱱᱚᱰᱮ ᱫᱚ ᱨᱮᱦᱮᱫ ᱠᱟᱱᱟ᱾ ᱠᱟᱞᱟᱯᱟᱛᱚᱨ ᱥᱩᱛᱟᱹᱱ ᱴᱟᱺᱰᱤ ᱨᱮᱱᱟᱜ ᱫᱚ ᱱᱚᱰᱮ ᱠᱷᱚᱱ ᱜᱮ ᱜᱚᱴᱟ ᱨᱮᱱ ᱥᱤᱠᱟᱹᱨᱤᱭᱟᱹ ᱠᱚ ᱰᱚᱲᱦᱟᱜ ᱠᱟᱱᱟ, ᱱᱚᱜᱼᱚᱭ ᱵᱷᱩᱡᱩᱰᱤ ᱞᱮ ᱤᱫᱤ ᱟᱹᱜᱩᱭᱮᱫ ᱠᱚᱣᱟ᱾ ᱟᱪᱪᱷᱟ᱾ ᱟᱨ ᱮᱴᱟᱜ ᱮᱴᱟᱜ ᱠᱟᱞᱟ ᱱᱚᱰᱮᱱᱟᱜ ᱫᱚ ᱱᱚᱜᱼᱚᱭ ᱯᱨᱚᱥᱟᱥᱚᱱ ᱦᱚᱸ ᱱᱤᱛ ᱯᱚᱨᱡᱚᱱᱛᱚ ᱵᱟᱠᱚ ᱴᱮᱠᱮᱞ ᱫᱟᱲᱮᱭᱟᱜ ᱠᱟᱱᱟ ᱱᱚᱣᱟ ᱤᱭᱟᱹ ᱫᱚ᱾ ᱵᱟᱠᱚ ᱵᱚᱱᱫᱚ ᱟᱠᱟᱫ ᱯᱮᱭᱟ? ᱵᱟᱠᱚ ᱵᱚᱱᱫᱚ ᱟᱠᱟᱫ ᱞᱮᱭᱟ ᱱᱤᱛ ᱯᱚᱨᱡᱚᱱᱛᱚ᱾ ᱟᱞᱮᱭᱟᱜ ᱱᱚᱰᱮ ᱫᱚ ᱠᱮᱴᱮᱡ ᱢᱮᱱᱟᱜᱼᱟ, ᱠᱮᱴᱮᱡ ᱠᱷᱟᱹᱛᱤᱨ ᱜᱮ᱾ ᱟᱨ ᱦᱚᱲ ᱫᱚ ᱟᱹᱰᱤ ᱟᱹᱰᱤ ᱡᱟᱭᱜᱟ ᱫᱚ ᱱᱚᱝᱠᱟ ᱟᱠᱟᱫ ᱠᱚᱣᱟ, ᱦᱩᱢᱠᱤ ᱠᱚ ᱮᱢ ᱟᱠᱟᱫ ᱠᱚᱣᱟ, ᱠᱮᱥ ᱦᱚᱵᱮᱠ, ᱚᱢᱩᱠ ᱦᱚᱵᱮᱠ᱾ ᱚᱱᱟ ᱠᱷᱟᱹᱛᱤᱨ ᱛᱮ ᱦᱚᱭᱛᱳ ᱥᱮᱸᱫᱽᱨᱟ ᱠᱚ ᱵᱚᱱᱫᱚ ᱟᱠᱟᱫᱟ᱾ ᱛᱚᱵᱮ ᱢᱮᱱᱠᱷᱟᱱ ᱱᱚᱰᱮ ᱫᱚ ᱮᱠᱷᱚᱱ ᱟᱞᱮ ᱫᱚ ᱦᱚᱭ ᱦᱤᱸᱥᱤᱫ ᱱᱚᱰᱮᱱᱟᱜ ᱫᱟᱲᱮ ᱠᱮᱴᱮᱡ ᱢᱮᱱᱟᱜ ᱠᱷᱟᱹᱛᱤᱨ ᱜᱮ ᱱᱤᱛ ᱯᱚᱨᱡᱚᱱᱛᱚ ᱵᱟᱠᱚ ᱞᱟᱲᱟᱣ ᱫᱟᱲᱮ ᱟᱠᱟᱫ ᱞᱮᱭᱟ᱾ ᱟᱨ ᱡᱟᱹᱱᱤᱡ ᱠᱷᱟᱱ ᱵᱟᱠᱚ ᱞᱟᱲᱟᱣ ᱫᱟᱲᱮᱭᱟᱞᱮ᱾ ᱜᱟᱞᱢᱟᱨᱟᱣ ᱠᱚ ᱦᱩᱭᱩᱜᱼᱟ ᱡᱮ ᱥᱮᱸᱫᱽᱨᱟ ᱫᱚ ᱟᱵᱚ ᱫᱚ ᱥᱩᱛᱟᱹᱱ ᱴᱟᱺᱰᱤ ᱫᱚ ᱵᱟᱧᱪᱟᱣ ᱜᱮ ᱦᱩᱭᱩᱜ ᱛᱟᱵᱚᱱᱟ᱾ ᱥᱩᱛᱟᱹᱱ ᱴᱟᱺᱰᱤ ᱵᱚᱱ ᱵᱟᱧᱪᱟᱣ ᱞᱮᱠᱷᱟᱱ ᱟᱛᱳ ᱚᱲᱟᱜ ᱨᱮᱱᱟᱜ ᱥᱚᱢᱟᱡᱽ, ᱵᱤᱨ ᱵᱩᱨᱩ ᱦᱚᱸ ᱱᱟᱯᱟᱭ ᱜᱮ ᱛᱟᱦᱮᱱ ᱛᱟᱵᱚᱱᱟ᱾ ᱟᱵᱚ ᱫᱚ ᱟᱹᱰᱤ ᱥᱚᱢᱯᱚᱨᱠᱚ ᱢᱮᱱᱟᱜ ᱛᱟᱵᱚᱱᱟ ᱵᱤᱨ ᱵᱩᱨᱩ ᱠᱚ ᱥᱟᱞᱟᱜ ᱫᱚ᱾ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱨᱟᱭᱨᱚᱝ ᱦᱟᱸᱥᱫᱟ᱾ ᱛᱮᱦᱮᱧ ᱢᱤᱫᱴᱟᱝ ᱴᱷᱟᱶ ᱨᱤᱧ ᱥᱮᱴᱮᱨ ᱟᱠᱟᱱᱟ᱾ ᱟᱨ ᱱᱚᱣᱟ ᱫᱚ ᱦᱩᱭᱩᱜ ᱠᱟᱱᱟ ᱠᱟᱞᱟᱯᱟᱛᱷᱚᱨ ᱥᱩᱛᱟᱹᱱ ᱴᱟᱺᱰᱤ᱾ ᱟᱵᱚ ᱵᱚᱱ ᱵᱟᱲᱟᱭᱟ ᱡᱮ ᱥᱟᱱᱛᱟᱲ ᱥᱟᱶᱛᱟ ᱨᱮᱱᱟᱜ ᱢᱤᱫᱴᱟᱝ ᱥᱮᱸᱫᱽᱨᱟ ᱫᱚ ᱟᱹᱰᱤ ᱢᱟᱨᱟᱝ ᱥᱟᱶᱛᱟ ᱨᱮ ᱮᱱᱮᱢ ᱢᱮᱱᱟᱜᱼᱟ᱾ ᱥᱮᱸᱫᱽᱨᱟ ᱪᱮᱫᱟᱜ ᱵᱚᱱ ᱪᱟᱞᱟᱣ ᱠᱟᱱᱟ, ᱥᱮ ᱛᱤᱥ ᱠᱷᱚᱱ ᱥᱮᱸᱫᱽᱨᱟ ᱛᱮᱭᱟᱨ ᱟᱠᱟᱱᱟ ᱟᱵᱚ ᱴᱷᱮᱱ, ᱥᱮ ᱥᱮᱸᱫᱽᱨᱟ ᱨᱮᱱᱟᱜ ᱱᱟᱜᱟᱢ ᱪᱮᱫ ᱠᱟᱱᱟ, ᱥᱮ ᱥᱮᱸᱫᱽᱨᱟ ᱟᱵᱚ ᱴᱷᱮᱱ ᱱᱟᱜᱟᱢ ᱢᱮᱱᱟᱜᱼᱟ᱾ ᱡᱮ ᱱᱚᱰᱮ ᱡᱟᱦᱟᱸ ᱠᱚᱵᱚᱱ ᱧᱮᱞᱮᱫ ᱠᱚᱣᱟ, ᱱᱩᱠᱩ ᱫᱚ ᱠᱟᱞᱟᱯᱟᱛᱷᱚᱨ ᱥᱩᱛᱟᱹᱱ ᱴᱟᱺᱰᱤ ᱨᱮᱱ ᱯᱟᱨᱜᱟᱱᱟ ᱵᱟᱵᱟ ᱛᱟᱠᱚ᱾ ᱟᱫᱚ ᱩᱱᱠᱩ ᱥᱟᱞᱟᱜ ᱜᱮ ᱟᱵᱚ ᱵᱚᱱ ᱜᱟᱞᱢᱟᱨᱟᱣᱟ ᱡᱮ ᱛᱮᱦᱮᱧ ᱫᱚ ᱪᱮᱫ ᱵᱟᱠᱷᱨᱟ ᱛᱮ ᱱᱚᱰᱮ ᱟᱠᱚ ᱠᱚ ᱡᱟᱣᱨᱟ ᱟᱠᱟᱱᱟ ᱥᱮᱠᱚ ᱦᱮᱡ ᱟᱠᱟᱱᱟ᱾ ᱟᱫᱚ ᱚᱱᱟ ᱜᱮᱵᱚᱱ ᱵᱟᱲᱟᱭᱟ ᱱᱟᱦᱟᱜ᱾ ᱢᱟ ᱮᱱᱠᱷᱟᱱ ᱯᱟᱨᱜᱟᱱᱟ ᱵᱟᱵᱟ, ᱱᱚᱣᱟ ᱥᱟᱱᱛᱟᱲ ᱫᱤᱥᱚᱢ ᱴᱤᱵᱷᱤ ᱟᱨ ᱞᱚᱵᱤ ᱴᱤᱵᱷᱤ ᱯᱟᱦᱴᱟ ᱥᱮᱱ ᱠᱷᱚᱱ ᱥᱟᱹᱜᱩᱱ ᱫᱟᱨᱟᱢ ᱟᱨ ᱡᱚᱦᱟᱨ ᱛᱟᱦᱮᱱ ᱠᱟᱱᱟ᱾ ᱢᱟ ᱮᱱᱠᱷᱟᱱ ᱡᱚᱦᱟᱨ ᱜᱮ᱾ ᱛᱮᱦᱮᱧ ᱫᱚ ᱱᱚᱰᱮ ᱞᱮ ᱡᱟᱣᱨᱟ ᱞᱮᱱᱟ ᱥᱮ, 65 ᱢᱩᱡᱟᱹ ᱜᱟᱱ ᱦᱚᱲ ᱛᱮᱦᱮᱧ ᱡᱟᱣᱨᱟ ᱦᱩᱭ ᱞᱮᱱᱟ᱾ ᱱᱚᱣᱟ ᱫᱚ ᱥᱮᱸᱫᱽᱨᱟ ᱤᱫᱤ ᱠᱟᱛᱮ ᱡᱟᱣᱨᱟ ᱦᱩᱭ ᱞᱮᱱᱟ᱾ ᱟᱨ ᱥᱮᱸᱫᱽᱨᱟ ᱤᱫᱤ ᱠᱟᱛᱮ ᱫᱚ ᱪᱮᱫ ᱞᱮᱠᱟ ᱱᱚᱰᱮ ᱯᱮ, ᱪᱮᱫ ᱠᱚᱯᱮ ᱨᱚᱯᱚᱲᱮᱱᱟ? ᱨᱚᱯᱚᱲ ᱟᱵᱚᱣᱟᱜ ᱥᱮᱸᱫᱽᱨᱟ ᱟᱹᱭᱩᱨ ᱨᱮ ᱵᱟᱧᱪᱟᱣ ᱫᱚᱦᱚ ᱨᱮᱱᱟᱜ ᱨᱤᱠᱟᱹᱭᱟᱵᱚᱱ᱾ ᱥᱮᱸᱫᱽᱨᱟ ᱟᱵᱚ ᱫᱚ ᱯᱟᱹᱦᱤᱞ ᱠᱷᱚᱱ ᱦᱟᱯᱲᱟᱢ ᱠᱷᱚᱱ ᱥᱮᱸᱫᱽᱨᱟ ᱠᱟᱫᱟ ᱠᱚ, ᱥᱮᱸᱫᱽᱨᱟ ᱫᱚ ᱮᱠᱷᱚᱱ ᱟᱵᱚᱣᱟᱜ ᱫᱚ ᱫᱷᱚᱨᱚᱢ ᱰᱟᱦᱟᱨ ᱞᱮᱠᱟᱱ ᱰᱟᱦᱟᱨ ᱠᱟᱱᱟ ᱟᱨᱠᱤ᱾ ᱥᱮᱸᱫᱽᱨᱟ ᱟᱫ ᱢᱟᱱᱮ ᱡᱷᱚᱛᱚ ᱜᱮ ᱟᱵᱚᱣᱟᱜ ᱟᱛᱳ ᱚᱲᱟᱜ ᱨᱮᱱᱟᱜ ᱥᱚᱢᱟᱡᱽ ᱨᱮᱱᱟᱜ ᱟᱹᱨᱤᱪᱟᱹᱞᱤ ᱦᱚᱸ ᱟᱫᱚᱜ ᱛᱟᱵᱚᱱᱟ᱾ ᱚᱱᱟᱛᱮ ᱟᱞᱮ ᱥᱮᱸᱫᱽᱨᱟ ᱵᱟᱧᱪᱟᱣ ᱤᱫᱤ ᱨᱮᱱᱟᱜ ᱰᱟᱦᱟᱨ ᱞᱮ ᱫᱚᱦᱚ ᱤᱫᱤ ᱠᱟᱫᱟ᱾ ᱟᱨ ᱱᱚᱰᱮ ᱦᱟᱯᱮᱱ ᱫᱤᱱ ᱨᱮ ᱠᱟᱞᱟᱯᱟᱛᱷᱚᱨ ᱥᱩᱛᱟᱹᱱ ᱴᱟᱺᱰᱤ ᱡᱟᱦᱟᱸ ᱦᱩᱭᱩᱜ ᱛᱟᱦᱮᱸᱫ, ᱚᱱᱟ ᱱᱮᱥ ᱫᱚ ᱢᱟᱨᱟᱝ ᱧᱚᱜ ᱨᱮᱱᱟᱜ ᱞᱮ ᱪᱮᱥᱴᱟᱭᱮᱫᱟ ᱡᱮ ᱥᱩᱛᱟᱹᱱ ᱱᱚᱣᱟ ᱫᱚ ᱵᱟᱹᱭᱥᱟᱹᱠᱷ ᱨᱮᱱᱟᱜ ᱯᱮᱭᱟ ᱥᱚᱱᱤᱵᱟᱨ ᱨᱮ ᱦᱩᱭᱩᱜᱼᱟ᱾ ᱚᱱᱟ ᱫᱚ ᱥᱤᱧ ᱥᱤᱝᱨᱟᱹᱭ ᱠᱚ ᱫᱚᱦᱚ ᱨᱮᱱᱟᱜ ᱱᱮᱥ ᱫᱚ ᱵᱮᱵᱚᱥᱛᱷᱟ ᱞᱮ ᱫᱚᱦᱚ ᱟᱠᱟᱫᱟ ᱟᱨᱠᱤ᱾ ᱛᱮᱦᱮᱧᱟᱜ ᱡᱟᱦᱟᱸ ᱟᱞᱳᱪᱚᱱᱟ ᱨᱮ ᱵᱟᱲᱟᱭᱮᱱᱟ ᱡᱮ ᱦᱤᱡᱩᱜ ᱠᱟᱱ ᱡᱟᱦᱟᱸ ᱵᱟᱹᱭᱥᱟᱹᱠᱷ ᱨᱮᱱᱟᱜ ᱯᱮᱭᱟ ᱥᱚᱱᱤᱵᱟᱨ ᱨᱮ ᱟᱯᱮᱭᱟᱜ ᱱᱚᱰᱮ ᱡᱟᱦᱟᱸ ᱠᱟᱞᱟᱯᱟᱛᱷᱚᱨ ᱥᱩᱛᱟᱹᱱ ᱴᱟᱺᱰᱤ ᱡᱟᱦᱟᱸ ᱦᱩᱭᱩᱜᱼᱟ, ᱚᱱᱟ ᱤᱫᱤ ᱠᱟᱛᱮ ᱨᱮᱱᱟᱜ ᱢᱩᱞᱚᱛᱚ ᱫᱚ ᱜᱟᱞᱢᱟᱨᱟᱣ᱾ ᱜᱟᱞᱢᱟᱨᱟᱣ ᱢᱮᱱᱟᱜᱼᱟ, ᱦᱳᱭ, ᱟᱨ ᱚᱱᱟ ᱠᱚᱞᱮ ᱜᱟᱞᱢᱟᱨᱟᱣ ᱠᱮᱫᱟ ᱮᱵᱚᱝ ᱢᱟᱨᱟᱝ ᱧᱚᱜ ᱠᱚᱨᱟᱣ ᱦᱩᱭᱩᱜᱼᱟ ᱟᱨᱠᱤ᱾ ᱱᱚᱣᱟ ᱠᱚᱨᱮ ᱱᱚᱣᱟ ᱡᱟᱦᱟᱸ ᱢᱩᱡᱟᱹ ᱠᱚᱞᱮ ᱥᱮᱴᱮᱨ ᱞᱮᱱᱟ ᱛᱮᱦᱮᱧ, ᱚᱱᱟ ᱢᱩᱡᱟᱹ ᱠᱚ ᱛᱮᱦᱮᱧ ᱥᱳᱭ ᱥᱟᱠᱠᱷᱚᱨ ᱠᱟᱛᱮ ᱡᱷᱚᱛᱚ ᱜᱮ ᱥᱤᱠᱟᱹᱨ ᱠᱚ ᱦᱟᱛᱟᱣ ᱠᱮᱫᱟ, ᱴᱷᱤᱠ ᱟᱪᱷᱮ᱾ ᱱᱚᱣᱟ ᱫᱚ ᱟᱵᱟᱨ ᱯᱚᱨᱮ ᱛᱮᱞᱮ ᱫᱩᱲᱩᱵᱼᱟ ᱦᱟᱸᱜ ᱠᱷᱟᱱ ᱜᱚᱴᱟ ᱥᱟᱹᱛ᱾ ᱱᱚᱣᱟ ᱫᱚ ᱯᱳᱭᱞᱳ ᱫᱩᱲᱩᱵ ᱠᱟᱱᱟ᱾ ᱯᱳᱭᱞᱳ ᱫᱩᱲᱩᱵ ᱠᱟᱱᱟ ᱛᱚ᱾ ᱯᱟᱨᱜᱟᱱᱟ ᱵᱟᱵᱟ, ᱚᱱᱟ ᱥᱟᱶᱛᱮ ᱢᱤᱫᱴᱟᱝ ᱠᱩᱠᱞᱤ ᱛᱟᱦᱮᱱᱟ ᱡᱮ ᱱᱚᱜᱼᱚᱭ ᱥᱮᱸᱫᱽᱨᱟ ᱛᱮᱦᱮᱧ ᱟᱭᱢᱟ ᱡᱟᱭᱜᱟ ᱨᱮ ᱥᱮ ᱟᱭᱢᱟ ᱴᱚᱴᱷᱟ ᱠᱚᱨᱮ ᱜᱮ ᱧᱮᱞᱚᱜ ᱠᱟᱱᱟ, ᱵᱟᱹᱭ ᱵᱟᱹᱭᱛᱮ ᱵᱚᱱᱫᱚᱜ ᱠᱟᱱᱟ, ᱢᱮᱱᱠᱷᱟᱱ ᱥᱤᱞᱫᱟᱹ ᱢᱩᱞᱩᱠ ᱨᱮ ᱥᱮ ᱡᱟᱦᱟᱸ ᱴᱷᱟᱶ ᱨᱮ ᱛᱮᱦᱮᱧ ᱢᱮᱱᱟᱜ ᱟᱠᱟᱫᱤᱧᱟ ᱱᱚᱰᱮ, ᱠᱟᱞᱟᱯᱟᱛᱷᱚᱨ ᱥᱩᱛᱟᱹᱱ ᱨᱮᱱᱟᱜ ᱡᱟᱦᱟᱸ ᱮᱨᱤᱭᱟ ᱢᱮᱱᱟᱜᱼᱟ, ᱱᱚᱰᱮ ᱫᱚ ᱟᱯᱮ ᱥᱮᱸᱫᱽᱨᱟ ᱠᱚᱧ ᱧᱮᱞᱮᱫ ᱠᱚᱜᱮᱭᱟ᱾ ᱟᱫᱚ ᱢᱮᱱᱠᱷᱟᱱ ᱱᱚᱜᱼᱚᱭ ᱡᱮ ᱥᱮᱸᱫᱽᱨᱟ ᱠᱚ ᱵᱚᱱᱫᱚᱜ ᱠᱟᱱ ᱫᱚ, ᱩᱱᱠᱩ ᱡᱟᱦᱟᱸ ᱡᱟᱦᱟᱸ ᱡᱟᱭᱜᱟ ᱠᱚᱨᱮ ᱵᱚᱱᱫᱚᱜ ᱠᱟᱱᱟ, ᱩᱱᱠᱩ ᱩᱫᱽᱫᱮᱥᱥᱚ ᱠᱟᱛᱮᱫ, ᱢᱟᱱᱮ, ᱪᱤᱠᱟᱹᱛᱮ ᱟᱵᱚ ᱱᱚᱣᱟ ᱵᱚᱱ ᱡᱮᱣᱮᱫ ᱵᱚᱱ ᱫᱚᱦᱚᱭᱟ, ᱚᱱᱟ ᱤᱫᱤ ᱠᱟᱛᱮ ᱠᱟᱹᱴᱤᱡ ᱮᱢ ᱞᱟᱹᱭ ᱞᱮᱠᱷᱟᱱ ᱟᱹᱰᱤ ᱱᱟᱯᱟᱭ ᱠᱚᱜᱼᱟ᱾ ᱟᱫᱚ ᱱᱚᱰᱮ ᱫᱚ ᱮᱭ ᱠᱟᱨᱚᱱ ᱛᱮ ᱵᱟᱠᱚ ᱵᱚᱱᱫᱚ ᱫᱟᱲᱮᱭᱟᱜ ᱠᱟᱱᱟ, ᱱᱚᱰᱮ ᱫᱚ ᱨᱮᱦᱮᱫ ᱠᱟᱱᱟ᱾ ᱠᱟᱞᱟᱯᱟᱛᱷᱚᱨ ᱥᱩᱛᱟᱹᱱ ᱴᱟᱺᱰᱤ ᱨᱮᱱᱟᱜ ᱫᱚ ᱱᱚᱰᱮ ᱠᱷᱚᱱ ᱜᱮ ᱜᱚᱴᱟ ᱨᱮᱱ ᱥᱤᱠᱟᱹᱨᱤᱭᱟᱹ ᱠᱚ ᱰᱚᱨᱦᱟᱜ ᱠᱟᱱᱟ, ᱱᱚᱜᱼᱚᱭ ᱵᱷᱩᱡᱩᱰᱤ ᱞᱮ ᱤᱫᱤ ᱟᱹᱜᱩᱭᱮᱫ ᱠᱚᱣᱟ᱾ ᱟᱪᱪᱷᱟ᱾ ᱟᱨ ᱮᱴᱟᱜ ᱮᱴᱟᱜ ᱠᱟᱞᱟᱯᱟᱛᱷᱚᱨ ᱱᱚᱝᱠᱟ ᱫᱚ ᱡᱤᱭᱟᱹᱲ ᱵᱟᱹᱱᱩᱜ ᱛᱟᱠᱚᱣᱟ, ᱟᱹᱰᱤ ᱜᱚᱴᱟᱝ ᱥᱩᱛᱟᱹᱱ ᱢᱮᱱᱟᱜᱼᱟ, ᱪᱟᱵᱟ ᱟᱠᱟᱱᱟ ᱱᱤᱛᱚᱜ ᱫᱚ᱾ ᱱᱚᱰᱮ ᱫᱚ ᱟᱹᱰᱤ ᱡᱤᱭᱟᱹᱲ ᱜᱮ ᱢᱮᱱᱟᱜᱼᱟ᱾ ᱱᱚᱰᱮᱱᱟᱜ ᱜᱟᱶᱛᱟ ᱫᱚ ᱵᱚᱦᱩ ᱦᱟᱱᱟ ᱤᱭᱟᱹ ᱪᱮᱫ ᱠᱚ ᱞᱟᱹᱭᱟ, ᱱᱚᱛᱮ ᱡᱷᱤᱞᱤᱢᱤᱞᱤ, ᱱᱚᱛᱮ ᱵᱟᱸᱠᱩᱲᱟ, ᱱᱚᱛᱮ ᱦᱟᱱᱟ ᱵᱟᱸᱥᱛᱚᱞᱟ, ᱜᱚᱴᱟ ᱞᱟᱞᱜᱚᱲ, ᱱᱚᱜᱼᱚ ᱱᱩᱱ ᱢᱟᱨᱟᱝ ᱜᱟᱶᱛᱟ ᱢᱮᱱᱟᱜᱼᱟ᱾ ᱢᱮᱱᱠᱷᱟᱱ ᱱᱚᱰᱮᱱᱟᱜ ᱫᱚ ᱱᱚᱜᱼᱚᱭ ᱯᱨᱚᱥᱟᱥᱚᱱ ᱦᱚᱸ ᱱᱤᱛ ᱯᱚᱨᱡᱚᱱᱛᱚ ᱵᱟᱠᱚ ᱴᱮᱠᱮᱞ ᱫᱟᱲᱮᱭᱟᱜ ᱠᱟᱱᱟ ᱱᱚᱣᱟ ᱤᱭᱟᱹ ᱫᱚ᱾ ᱵᱟᱠᱚ ᱵᱚᱱᱫᱚ ᱟᱠᱟᱫ ᱵᱟᱠᱚ ᱵᱚᱱᱫᱚ ᱟᱠᱟᱫ ᱞᱮᱭᱟ ᱱᱤᱛ ᱯᱚᱨᱡᱚᱱᱛᱚ᱾ ᱟᱞᱮᱭᱟᱜ ᱱᱚᱰᱮ ᱫᱚ ᱠᱮᱴᱮᱡ ᱢᱮᱱᱟᱜᱼᱟ, ᱠᱮᱴᱮᱡ ᱠᱷᱟᱹᱛᱤᱨ ᱜᱮ᱾ ᱟᱨ ᱦᱚᱲ ᱫᱚ ᱟᱹᱰᱤ ᱟᱹᱰᱤ ᱡᱟᱭᱜᱟ ᱫᱚ ᱱᱚᱝᱠᱟ ᱟᱠᱟᱫ ᱠᱚᱣᱟ, ᱦᱩᱢᱠᱤ ᱠᱚ ᱮᱢ ᱟᱠᱟᱫ ᱠᱚᱣᱟ, ᱠᱮᱥ ᱦᱚᱵᱮᱠ, ᱚᱢᱩᱠ ᱦᱚᱵᱮᱠ᱾ ᱚᱱᱟ ᱠᱷᱟᱹᱛᱤᱨ ᱛᱮ ᱦᱚᱭᱛᱳ ᱥᱮᱸᱫᱽᱨᱟ ᱠᱚ ᱵᱚᱱᱫᱚ ᱟᱠᱟᱫᱟ᱾ ᱛᱚᱵᱮ ᱢᱮᱱᱠᱷᱟᱱ ᱱᱚᱰᱮ ᱫᱚ ᱮᱠᱷᱚᱱ ᱟᱞᱮ ᱫᱚ ᱦᱚᱭ ᱦᱤᱸᱥᱤᱫ ᱱᱚᱰᱮᱱᱟᱜ ᱫᱚ ᱟᱹᱰᱤ ᱠᱮᱴᱮᱡ ᱢᱮᱱᱟᱜ ᱠᱷᱟᱹᱛᱤᱨ ᱜᱮ ᱱᱤᱛ ᱯᱚᱨᱡᱚᱱᱛᱚ ᱵᱟᱠᱚ ᱞᱟᱲᱟᱣ ᱫᱟᱲᱮ ᱟᱠᱟᱫ ᱞᱮᱭᱟ᱾ ᱟᱨ ᱡᱟᱹᱱᱤᱡ ᱠᱷᱟᱱ ᱵᱟᱠᱚ ᱞᱟᱲᱟᱣ ᱫᱟᱲᱮᱭᱟᱞᱮ, ᱠᱟᱞᱟᱯᱟᱛᱷᱚᱨ ᱥᱩᱛᱟᱹᱱ ᱴᱟᱺᱰᱤ ᱠᱟᱱᱟ, ᱡᱮᱦᱮᱛᱩ ᱱᱚᱰᱮ ᱫᱚ ᱨᱮᱦᱮᱫ ᱠᱟᱱᱟ᱾ ᱟᱯᱮ ᱡᱮᱢᱚᱱ ᱡᱟᱦᱟᱸ ᱞᱮᱠᱟ ᱦᱮᱱᱟᱜ ᱯᱮᱭᱟ ᱱᱚᱰᱮ, ᱟᱯᱮ ᱫᱤᱥᱩᱣᱟᱹ ᱠᱚ ᱪᱮᱫ ᱵᱟᱨᱛᱟ ᱯᱮ ᱮᱢᱟ ᱠᱚᱣᱟ ᱥᱮ ᱮᱴᱟᱜ ᱥᱩᱛᱟᱹᱱ ᱠᱚ ᱡᱮ ᱪᱮᱫ ᱞᱮᱠᱟ ᱛᱮᱯᱮ ᱵᱟᱧᱪᱟᱣᱟ, ᱟᱯᱮ ᱪᱮᱫ ᱫᱤᱥᱟᱹ ᱯᱮ ᱮᱢᱟ ᱠᱚᱣᱟ? ᱱᱚᱣᱟ ᱜᱮ ᱜᱟᱞᱢᱟᱨᱟᱣ ᱠᱚ ᱦᱩᱭᱩᱜᱼᱟ ᱡᱮ ᱥᱮᱸᱫᱽᱨᱟ ᱫᱚ ᱟᱵᱚ ᱫᱚ ᱥᱩᱛᱟᱹᱱ ᱴᱟᱺᱰᱤ ᱫᱚ ᱵᱟᱧᱪᱟᱣ ᱜᱮ ᱦᱩᱭᱩᱜ ᱛᱟᱵᱚᱱᱟ᱾ ᱥᱩᱛᱟᱹᱱ ᱴᱟᱺᱰᱤ ᱵᱚᱱ ᱵᱟᱧᱪᱟᱣ ᱞᱮᱠᱷᱟᱱ ᱟᱛᱳ ᱚᱲᱟᱜ ᱨᱮᱱᱟᱜ ᱥᱚᱢᱟᱡᱽ, ᱵᱤᱨ ᱵᱩᱨᱩ ᱦᱚᱸ ᱱᱟᱯᱟᱭ ᱜᱮ ᱛᱟᱦᱮᱱ ᱛᱟᱵᱚᱱᱟ᱾ ᱟᱵᱚ ᱫᱚ ᱟᱹᱰᱤ ᱥᱚᱢᱯᱚᱨᱠᱚ ᱢᱮᱱᱟᱜ ᱛᱟᱵᱚᱱᱟ ᱵᱤᱨ ᱵᱩᱨᱩ ᱠᱚ ᱥᱟᱞᱟᱜ ᱫᱚ᱾ ᱟᱭᱢᱟ ᱥᱟᱨᱦᱟᱣ, ᱡᱚᱦᱟᱨ ᱜᱮ᱾ ᱦᱮᱸ, ᱡᱚᱦᱟᱨ ᱜᱮ᱾ ᱵᱚᱱ ᱟᱸᱡᱚᱢ ᱠᱮᱫᱟ ᱡᱮ ᱛᱮᱦᱮᱧ ᱥᱮᱸᱫᱽᱨᱟ ᱫᱚ ᱟᱵᱚ ᱥᱟᱹᱨᱤᱜᱮ ᱢᱤᱫᱴᱟᱝ ᱥᱟᱶᱛᱟ ᱨᱮᱱᱟᱜ ᱠᱟᱱᱟ ᱥᱮ ᱢᱤᱫᱴᱟᱝ ᱥᱟᱱᱛᱟᱲᱟᱜ ᱡᱟᱹᱛ ᱨᱮᱱᱟᱜ ᱠᱟᱱᱟ᱾ ᱟᱨ ᱛᱮᱦᱮᱧ ᱱᱚᱣᱟ ᱥᱮᱸᱫᱽᱨᱟ ᱡᱟᱛᱮ ᱟᱞᱚ ᱦᱟᱹᱯᱤᱫᱚᱜ ᱢᱟ, ᱥᱮᱸᱫᱽᱨᱟ ᱟᱨᱚ ᱪᱟᱵᱟᱜ ᱢᱟ, ᱚᱱᱟ ᱞᱟᱹᱜᱤᱫ ᱱᱚᱰᱮ ᱠᱟᱞᱟᱯᱟᱛᱷᱚᱨ ᱥᱩᱛᱟᱹᱱ ᱴᱟᱺᱰᱤ ᱨᱮ ᱡᱟᱦᱟᱸᱭ ᱯᱟᱨᱜᱟᱱᱟ ᱵᱟᱵᱟ ᱠᱚᱠᱚ ᱧᱟᱢ ᱦᱩᱭ ᱞᱮᱱᱟ, ᱩᱱᱠᱩᱣᱟᱜ ᱢᱚᱪᱟ ᱠᱷᱚᱱ ᱵᱚᱱ ᱟᱸᱡᱚᱢ ᱠᱮᱫᱟ᱾ ᱟᱨ ᱚᱱᱟ ᱥᱟᱶᱛᱮ ᱱᱚᱰᱮ ᱯᱟᱨᱜᱟᱱᱟ ᱵᱟᱵᱟ ᱛᱟᱠᱚ ᱠᱚ ᱞᱟᱹᱭᱫᱟ ᱡᱮ ᱮᱴᱟᱜ ᱡᱟᱭᱜᱟ ᱨᱮ ᱡᱟᱦᱟᱸ ᱡᱟᱦᱟᱸ ᱡᱟᱭᱜᱟ ᱠᱚᱨᱮ ᱥᱮᱸᱫᱽᱨᱟ ᱦᱟᱹᱯᱤᱫ ᱟᱠᱟᱱᱟ, ᱚᱱᱟ ᱡᱟᱭᱜᱟ ᱫᱩᱲᱩᱵ ᱢᱤᱫ ᱠᱟᱛᱮᱫ ᱜᱟᱞᱢᱟᱨᱟᱣ ᱠᱟᱛᱮᱫ ᱚᱱᱟ ᱥᱩᱛᱟᱹᱱ ᱴᱟᱺᱰᱤ ᱠᱚᱦᱚᱸ ᱵᱮᱨᱮᱫᱚᱜ ᱢᱟ, ᱚᱱᱟ ᱥᱟᱶᱛᱮ ᱥᱮᱸᱫᱽᱨᱟ ᱠᱚᱦᱚᱸ ᱟᱞᱚᱵᱚᱱ ᱵᱚᱱᱫᱚᱭ ᱢᱟ᱾ ᱟᱨ ᱚᱱᱟ ᱨᱮᱱᱟᱜ ᱡᱟᱦᱟᱸ ᱛᱤᱱᱟᱹᱜ ᱫᱟᱲᱮ ᱱᱚᱰᱮ ᱠᱷᱚᱱ ᱮᱢ ᱜᱟᱱᱚᱜᱼᱟ ᱥᱮ ᱪᱟᱞ ᱜᱟᱱᱚᱜᱼᱟ, ᱚᱱᱟ ᱨᱮᱜᱮ ᱱᱚᱰᱮ ᱨᱮᱱ ᱯᱟᱨᱜᱟᱱᱟ ᱵᱟᱵᱟ ᱠᱚ ᱞᱟᱹᱭᱟᱫ ᱵᱚᱱᱟ᱾ ᱢᱟ ᱮᱱᱠᱷᱟᱱ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱨᱮ ᱛᱟᱦᱮᱱ ᱛᱟᱵᱚᱱ ᱯᱮ᱾ ᱡᱚᱦᱟᱨ ᱜᱮ᱾